ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱤᱢᱯᱚᱨᱴᱟᱱᱴ ᱵᱷᱤᱰᱤᱭᱳ, ᱢᱮᱱᱫᱚ ᱟᱹᱰᱤ ᱢᱟᱨᱟᱝ ᱵᱷᱤᱰᱤᱭᱳ ᱟᱹᱜᱩ ᱠᱟᱛᱮ ᱤᱧ ᱥᱮᱴᱮᱨ ᱟᱠᱟᱱᱟ᱾ ᱟᱹᱰᱤ ᱤᱢᱯᱚᱨᱴᱟᱱᱴ ᱠᱟᱛᱷᱟ ᱢᱮᱱᱟᱜ ᱠᱟᱜᱼᱟ᱾ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱥᱟᱱᱟᱢ ᱞᱮᱠᱟᱱᱟᱜ ᱠᱟᱛᱷᱟ ᱵᱚᱱ ᱴᱷᱤᱠᱟᱹ ᱫᱟᱲᱮᱭᱟᱜᱼᱟ᱾ ᱩᱲᱤᱥᱥᱟ ᱨᱮᱱᱟᱜ ᱠᱮᱣᱡᱷᱚᱨ ᱰᱤᱥᱴᱨᱤᱠᱴ ᱨᱮ ᱱᱚᱣᱟ ᱜᱷᱚᱴᱚᱱᱟ ᱫᱚ ᱜᱷᱚᱴᱟᱣ ᱟᱠᱟᱱᱟ᱾ ᱚᱱᱟ ᱜᱷᱚᱴᱚᱱᱟ ᱧᱮᱞ ᱞᱮᱠᱷᱟᱱ ᱱᱤᱦᱟᱹᱛᱤ ᱱᱟᱥᱮᱱᱟᱜ ᱨᱮᱦᱚᱸ ᱱᱟᱥᱮᱱᱟᱜ ᱫᱩᱠ ᱯᱮ ᱵᱩᱡᱷᱟᱹᱣᱟ᱾ ᱡᱟᱦᱟᱸᱭ ᱚᱲᱟᱜ ᱠᱚᱨᱮ ᱜᱤᱫᱽᱨᱟᱹ ᱦᱮᱱᱟᱜ ᱠᱚᱣᱟ, ᱟᱨ ᱵᱟᱝ ᱜᱤᱫᱽᱨᱟᱹ ᱨᱮᱱ ᱮᱸᱜᱟᱛ ᱟᱯᱟᱛ, ᱟᱨ ᱵᱟᱝ ᱡᱟᱦᱟᱸ ᱛᱤᱱᱟᱹᱜ ᱜᱮ ᱦᱟᱸᱜ ᱜᱤᱫᱽᱨᱟᱹ ᱟᱯᱟᱛ ᱞᱮᱠᱟᱱ ᱠᱚ ᱢᱮᱱᱟᱜ ᱠᱟᱜ ᱠᱚᱣᱟ ᱟᱨ ᱜᱤᱫᱽᱨᱟᱹ ᱮᱸᱜᱟᱛ ᱞᱮᱠᱟᱱ ᱠᱚ ᱢᱮᱱᱟᱜ ᱠᱟᱜ ᱠᱚᱣᱟ, ᱱᱤᱦᱟᱹᱛᱤ ᱠᱟᱹᱴᱤᱡ ᱫᱩᱠ ᱫᱚᱯᱮ ᱵᱩᱡᱷᱟᱹᱣ ᱜᱮᱭᱟ᱾ ᱠᱟᱛᱷᱟ ᱫᱚ ᱦᱩᱭᱩᱜ ᱠᱟᱱᱟ, ᱢᱤᱫᱴᱟᱝ ᱜᱤᱫᱽᱨᱟᱹ ᱥᱠᱩᱞᱮ ᱪᱟᱞᱟᱣ ᱞᱮᱱᱟᱭ, ᱪᱷᱩᱴᱤᱭᱮᱱᱟ ᱠᱚ ᱥᱠᱩᱞ ᱠᱷᱚᱡ, ᱢᱮᱱᱠᱷᱟᱱ ᱩᱱᱤ ᱜᱤᱫᱽᱨᱟᱹ ᱫᱚ ᱚᱲᱟᱜ ᱛᱮ ᱵᱟᱭ ᱨᱩᱣᱟᱹᱲ ᱞᱮᱱᱟᱭ᱾ ᱠᱞᱟᱥ 2 ᱜᱤᱫᱽᱨᱟᱹ, ᱦᱩᱰᱤᱧ ᱜᱤᱫᱽᱨᱟᱹ ᱠᱟᱱᱟᱭ, ᱠᱞᱟᱥ 2 ᱢᱟᱱᱮ ᱵᱷᱟᱹᱵᱤ ᱛᱟᱵᱚᱱ ᱯᱮ ᱛᱤᱱ ᱦᱩᱰᱤᱧ ᱜᱤᱫᱽᱨᱟᱹ ᱠᱟᱱᱟᱭ᱾ ᱥᱠᱩᱞᱮ ᱪᱟᱞᱟᱣᱮᱱᱟᱭ, ᱪᱷᱩᱴᱤᱭᱮᱱᱟ ᱠᱚ, ᱡᱚᱛᱚ ᱦᱚᱲ ᱚᱲᱟᱜ ᱛᱮᱠᱚ ᱨᱩᱣᱟᱹᱲᱮᱱᱟ, ᱩᱱᱤ ᱜᱤᱫᱽᱨᱟᱹ ᱵᱟᱭ ᱨᱩᱣᱟᱹᱲ ᱞᱮᱱᱟ᱾ ᱟᱫᱚ ᱜᱟᱹᱰᱤᱭᱟᱱ ᱦᱟᱸᱜ ᱯᱟᱱᱛᱮ ᱵᱟᱲᱟ ᱠᱮᱫᱮᱭᱟ ᱠᱤᱱ, ᱩᱱᱤ ᱜᱤᱫᱽᱨᱟᱹ ᱵᱟᱹᱠᱤᱱ ᱧᱟᱢ ᱞᱮᱫᱮᱭᱟ᱾ ᱛᱚ ᱠᱟᱛᱷᱟ ᱫᱚ ᱪᱤᱠᱟᱹ ᱟᱠᱟᱱᱟ, ᱫᱚᱥᱟᱨ ᱩᱛᱟᱹᱨ ᱵᱟᱲᱟᱭᱚᱜ ᱠᱟᱱᱟ᱾ ᱫᱚᱥᱟᱨ ᱩᱛᱟᱹᱨ ᱡᱚᱠᱷᱚᱱ ᱥᱠᱩᱞ ᱠᱚ ᱠᱷᱩᱞᱟᱹ ᱠᱟᱛᱮᱫ ᱠᱚ ᱟᱨᱦᱚᱸ ᱜᱤᱫᱽᱨᱟᱹ ᱠᱚᱠᱚ ᱦᱮᱡ ᱮᱱᱟ, ᱩᱱ ᱡᱚᱦᱚᱜ ᱩᱛᱟᱹᱨ ᱠᱚ ᱧᱮᱞᱮ ᱠᱟᱱᱟ ᱩᱱᱤ ᱜᱤᱫᱽᱨᱟᱹ ᱢᱤᱫᱴᱟᱹᱝ ᱡᱷᱩᱨᱠᱟᱹ ᱨᱮ ᱟᱠᱟ ᱟᱠᱟᱱᱟᱭ᱾ ᱢᱟᱱᱮ ᱜᱚᱡ ᱫᱚ ᱵᱟᱭ ᱜᱚᱡ ᱟᱠᱟᱱᱟᱭ, ᱟᱠᱟ ᱟᱠᱟᱱᱟᱭ᱾ ᱪᱤᱠᱟᱹᱛᱮ? ᱜᱤᱫᱽᱨᱟᱹ ᱠᱚᱢᱟ ᱠᱚ ᱠᱷᱮᱞ ᱜᱮᱭᱟ, ᱵᱟᱲᱟᱭ ᱜᱮᱭᱟᱵᱚᱱ᱾ ᱚᱱᱮ ᱡᱮ ᱡᱷᱩᱨᱠᱟᱹ ᱨᱮᱱᱟᱜ ᱡᱮ ᱨᱚᱰ ᱢᱮᱱᱟᱜ ᱟᱠᱟᱫ ᱫᱚ, ᱚᱱᱟ ᱨᱚᱰ ᱛᱟᱞᱟᱨᱮ ᱪᱤᱠᱟᱹᱛᱮ ᱛᱟᱨ ᱵᱚᱦᱚᱜ ᱮ ᱥᱟᱢᱵᱟᱣ ᱠᱮᱜᱼᱟᱭ, ᱵᱚᱞᱚ ᱢᱟᱭ ᱜᱟᱱ ᱠᱮᱫ, ᱚᱰᱚᱠ ᱢᱟ ᱵᱟᱭ ᱜᱟᱱ ᱞᱮᱫ᱾ ᱟᱫᱚ ᱜᱤᱫᱽᱨᱟᱹ ᱦᱚᱲ ᱵᱚᱞᱚ ᱠᱮᱜ ᱟᱢ, ᱫᱷᱚᱨᱟ ᱡᱚ ᱱᱚᱝᱠᱟ ᱱᱟᱥᱮ ᱱᱟᱥᱮ ᱛᱮ ᱵᱚᱞᱚᱭᱮᱱ ᱜᱮᱭᱟ, ᱚᱰᱚᱠᱟᱢ ᱪᱤᱠᱟᱹᱛᱮ? ᱚᱱᱟ ᱫᱚᱢ ᱜᱚᱦᱚᱲ ᱢᱟᱨᱟᱝ ᱫᱟᱲᱮᱭᱟᱜᱼᱟ? ᱵᱟᱭ ᱢᱟᱨᱟᱝᱚᱜᱼᱟ᱾ ᱞᱟᱥᱴ ᱨᱮ ᱤᱱᱠᱟᱹ ᱨᱮᱜᱮ ᱛᱟᱦᱮᱸᱭᱮᱱᱟᱭ ᱩᱱᱤ ᱫᱚ, ᱢᱟᱱᱮ ᱚᱱᱟ ᱵᱚᱞᱚ ᱨᱮᱜᱮ᱾ ᱛᱚ ᱩᱱᱤ ᱵᱟᱭ ᱚᱰᱚᱠ ᱞᱮᱱᱟ, ᱤᱱᱠᱟᱹ ᱨᱮᱜᱮ, ᱢᱟᱱᱮ ᱤᱡ ᱡᱚᱝ ᱵᱟᱹᱱᱩᱜ, ᱡᱚᱨᱭᱟ ᱡᱚᱝ ᱵᱟᱹᱱᱩᱜ, ᱤᱱᱠᱟᱹ ᱨᱮᱜᱮ ᱫᱚᱥᱟᱨ ᱫᱷᱟᱹᱵᱤᱡ᱾ ᱵᱷᱟᱹᱵᱤ ᱛᱟᱵᱚᱱ ᱯᱮ, ᱫᱟᱜ ᱠᱚ ᱡᱩᱫᱤ ᱢᱟᱱᱮ ᱛᱮᱛᱟᱝ ᱠᱮᱭᱟ, ᱢᱟᱱᱮ ᱢᱤᱫ ᱧᱤᱫᱟᱹ ᱤᱱᱠᱟᱹ ᱨᱮᱜᱮ, ᱢᱟᱱᱮ ᱵᱚᱛᱚᱨ ᱦᱚᱸᱭ ᱵᱩᱡᱷᱟᱹᱣᱮᱫ ᱜᱮᱭᱟ, ᱥᱮ ᱡᱟᱹᱯᱤᱫ ᱫᱟᱲᱮᱭᱟᱜ ᱠᱟᱱᱟ᱾ ᱤᱱᱠᱟᱹ ᱨᱮᱫᱚ ᱚᱠᱟ ᱞᱮᱠᱟᱢ ᱡᱟᱹᱯᱤᱫᱟ? ᱚᱸᱰᱮᱢ ᱟᱠᱟ ᱟᱠᱟᱱᱟ, ᱚᱸᱰᱮ ᱫᱚ ᱚᱠᱟ ᱞᱮᱠᱟ ᱡᱟᱹᱯᱤᱫ ᱦᱤᱡᱩᱜᱼᱟ? ᱡᱟᱹᱯᱤᱫ ᱦᱚᱸ ᱵᱟᱝᱟ, ᱤᱱᱠᱟᱹ ᱨᱮᱜᱮ ᱟᱠᱟ ᱟᱠᱟᱱᱟᱭ᱾ ᱥᱮ ᱫᱟᱜ ᱡᱚᱝᱮ ᱪᱟᱞᱟᱣ ᱫᱟᱲᱮᱭᱟᱜ ᱠᱟᱱᱟᱭ, ᱥᱮ ᱤᱡ ᱡᱚᱝᱮ ᱪᱟᱞᱟᱣ ᱫᱟᱲᱮᱭᱟᱜ ᱠᱟᱱᱟᱭ, ᱥᱮ ᱨᱮᱸᱜᱮᱡ ᱮ ᱠᱟᱱ ᱠᱷᱟᱱ ᱡᱚᱢ ᱫᱟᱲᱮᱭᱟᱜ ᱠᱟᱱᱟᱭ, ᱥᱮ ᱫᱟᱜ ᱛᱮᱛᱟᱝ ᱮ ᱠᱟᱱ ᱠᱷᱟᱱ ᱩᱱᱤ ᱫᱟᱜ ᱮ ᱧᱩ ᱫᱟᱲᱮᱭᱟᱜ ᱠᱟᱱᱟᱭ᱾ ᱯᱩᱨᱟᱹ ᱯᱚᱨᱤᱥᱛᱷᱤᱛᱤ ᱠᱷᱟᱨᱟᱯ᱾ ᱚᱱᱠᱟᱱ ᱚᱵᱚᱥᱛᱷᱟ ᱨᱮ ᱩᱱᱤ ᱜᱤᱫᱽᱨᱟᱹ ᱦᱟᱸᱜ ᱢᱤᱫ ᱧᱤᱫᱟᱹᱭ ᱛᱟᱦᱮᱸ ᱠᱟᱱᱟ᱾ ᱫᱚᱥᱟᱨ ᱡᱚᱠᱷᱚᱱ ᱦᱟᱸᱜ ᱠᱚ ᱪᱟᱞᱟᱣ ᱟᱠᱟᱱᱟ ᱥᱠᱩᱞ ᱜᱤᱫᱽᱨᱟᱹ ᱠᱚ, ᱟᱨ ᱵᱟᱝ ᱟᱹᱛᱩ ᱦᱚᱲ ᱠᱚ ᱡᱚᱠᱷᱚᱱ ᱠᱚ ᱧᱮᱞ ᱠᱮᱫᱮᱭᱟ ᱩᱱᱤ ᱜᱤᱫᱽᱨᱟᱹ, ᱩᱱ ᱡᱚᱠᱷᱟ ᱚᱱᱟ ᱨᱚᱰ ᱠᱚ ᱜᱚᱦᱚᱲ ᱢᱟᱨᱟᱝ ᱠᱮᱫ ᱛᱮ ᱤᱱᱟᱹ ᱯᱚᱨᱮ ᱠᱚ ᱚᱰᱚᱠ ᱠᱟᱫᱮᱭᱟ᱾ ᱤᱱᱟᱹ ᱯᱚᱨᱮ ᱦᱚᱥᱯᱤᱴᱟᱞ ᱨᱮᱠᱚ ᱵᱷᱚᱨᱛᱤ ᱠᱮᱫᱮᱭᱟ᱾ ᱤᱱᱟᱹ ᱯᱚᱨᱮ ᱦᱟᱸᱜ ᱠᱚ ᱧᱮᱞ ᱠᱮᱫᱮᱭᱟ ᱴᱷᱤᱠ ᱴᱷᱟᱠ ᱜᱮᱭᱟ᱾ ᱡᱩᱫᱤ ᱤᱱᱟᱹ ᱚᱠᱛᱚ ᱨᱮ ᱤᱱᱠᱟᱹ ᱵᱚᱞᱚ ᱞᱮᱱ ᱫᱚ, ᱤᱱᱠᱟᱹ ᱨᱮᱜᱮ ᱡᱩᱫᱤ ᱜᱚᱡ ᱠᱚᱜᱼᱟᱭ, ᱛᱚ ᱵᱷᱟᱹᱵᱤ ᱛᱟᱵᱚᱱ ᱯᱮᱥᱮ ᱤᱱᱟᱹ ᱯᱚᱨᱮᱱᱟᱜ ᱯᱚᱨᱤᱥᱛᱷᱤᱛᱤ ᱚᱠᱟ ᱞᱮᱠᱟ ᱦᱩᱭ ᱠᱚᱜᱼᱟ᱾ ᱢᱟᱱᱮ ᱟᱹᱰᱤ ᱫᱩᱠ ᱜᱷᱚᱴᱚᱱᱟ ᱠᱟᱱᱟ, ᱟᱹᱰᱤ ᱠᱮᱭᱟᱨᱞᱮᱥ ᱦᱚᱸ, ᱱᱚᱣᱟ ᱢᱤᱫ ᱥᱮᱱᱛᱮ ᱠᱮᱭᱟᱨᱞᱮᱥ᱾ ᱚᱠᱚᱭᱟᱜ ᱠᱮᱭᱟᱨᱞᱮᱥ? ᱱᱚᱣᱟ ᱫᱚ ᱱᱩᱠᱩ ᱡᱮ ᱴᱤᱪᱟᱨᱥ ᱠᱚ ᱟᱨ ᱵᱟᱝ ᱱᱩᱠᱩ ᱡᱮ ᱡᱟᱦᱟᱸ ᱯᱤᱭᱚᱱ ᱠᱚᱠᱚ ᱛᱟᱦᱮᱱ ᱠᱟᱱᱟ, ᱩᱱᱠᱩᱣᱟᱜ ᱠᱮᱭᱟᱨᱞᱮᱥ ᱠᱟᱱᱟ᱾ ᱴᱤᱪᱟᱨ ᱠᱚᱣᱟᱜ ᱦᱚᱸ ᱫᱟᱭᱤᱛᱛᱚ ᱛᱟᱦᱮᱱ ᱠᱟᱱᱟ᱾ ᱟᱵᱚ ᱢᱤᱫᱴᱟᱝ ᱴᱤᱪᱟᱨ ᱠᱚ ᱪᱮᱫ ᱵᱚᱱ ᱪᱤᱠᱟᱹᱭᱮᱫᱼᱟ? ᱦᱚᱸ, ᱥᱠᱩᱞ ᱪᱷᱩᱴᱤ ᱴᱟᱭᱤᱢ ᱦᱩᱭᱱᱟ, ᱪᱷᱩᱴᱤᱭᱮᱱᱟ, ᱜᱤᱫᱽᱨᱟᱹ ᱠᱚ ᱪᱟᱞᱟᱣᱮᱱᱟ, ᱟᱵᱚ ᱦᱚᱸ ᱢᱤᱫᱴᱟᱝ ᱠᱮᱥ ᱨᱮᱫᱚ ᱜᱤᱫᱽᱨᱟᱹ ᱠᱚ ᱛᱟᱭᱚᱢᱚᱜᱼᱟ, ᱢᱟᱥᱴᱚᱨᱮ ᱢᱟᱲᱟᱝᱚᱜᱼᱟᱭ, ᱢᱟᱥᱴᱚᱨ ᱢᱟᱲᱟᱝ ᱮ ᱪᱷᱩᱴᱤᱜ ᱛᱮ ᱩᱴᱷᱟᱹᱜᱼᱟᱭ ᱚᱲᱟᱜ ᱛᱮ᱾ ᱟᱨ ᱡᱩᱫᱤ ᱯᱤᱭᱚᱱ ᱠᱚᱠᱚ ᱛᱟᱦᱮᱱ ᱠᱷᱟᱱ, ᱩᱱᱠᱩ ᱠᱚ ᱢᱮᱛᱟᱜ ᱠᱚᱣᱟ, "ᱢᱟ ᱦᱮᱸ, ᱥᱤᱧ ᱛᱚᱨᱟᱭ ᱯᱮ", ᱟᱫᱚ ᱠᱚ ᱩᱴᱷᱟᱹᱜᱼᱟ᱾ ᱢᱮᱱᱠᱷᱟᱱ ᱡᱮᱦᱮᱛᱩ ᱦᱮᱰᱢᱟᱥᱴᱟᱨ ᱠᱚᱠᱚ ᱛᱟᱦᱮᱱ ᱠᱟᱱᱟ, ᱢᱟᱱᱮ ᱦᱮᱰ, ᱚᱱᱟ ᱥᱠᱩᱞ ᱨᱤᱱᱤᱡ ᱩᱱᱤ ᱦᱮᱰ, ᱛᱚᱵᱮ ᱫᱚ ᱩᱱᱤ ᱠᱟᱹᱴᱤᱡ ᱛᱚᱨᱡᱚᱢᱟ ᱫᱚ ᱱᱤᱦᱟᱹᱛᱤ ᱫᱚᱨᱠᱟᱨ ᱠᱟᱱᱟ᱾ ᱥᱠᱩᱞ ᱜᱤᱫᱽᱨᱟᱹ ᱪᱟᱞᱟᱣ ᱪᱟᱵᱟᱭᱮᱱ ᱯᱚᱨᱮ ᱱᱚᱣᱟ ᱜᱷᱚᱴᱚᱱᱟ ᱨᱮ ᱪᱮᱫ ᱦᱚᱸ ᱮᱴᱠᱮᱴᱚᱬᱮ ᱵᱟᱭ ᱦᱩᱭ ᱞᱮᱱᱟ, ᱴᱷᱤᱠ ᱜᱮᱭᱟ᱾ ᱡᱩᱫᱤ ᱮᱴᱠᱮᱴᱚᱬᱮ ᱦᱩᱭ ᱠᱚᱜᱼᱟ, ᱛᱤᱱ ᱢᱟᱨᱟᱝ ᱤᱥᱩ ᱵᱮᱱᱟᱣ ᱠᱚᱜᱼᱟ᱾ ᱚᱱᱟ ᱠᱷᱟᱹᱛᱤᱨ ᱜᱤᱫᱽᱨᱟᱹ ᱠᱚᱠᱚ ᱪᱟᱞᱟᱣ ᱪᱟᱵᱟᱭᱮᱱᱟ, ᱚᱰᱚᱠ ᱪᱟᱵᱟᱭᱮᱱᱟ ᱠᱚ ᱪᱮ ᱵᱟᱝᱟ, ᱠᱟᱹᱴᱤᱡ ᱧᱮᱞ ᱫᱚ ᱫᱚᱨᱠᱟᱨᱚᱜ ᱠᱟᱱ ᱜᱮᱭᱟ᱾ ᱥᱠᱩᱞ ᱨᱩᱢ ᱜᱮ ᱡᱩᱫᱤ ᱵᱚᱞᱚ ᱠᱚᱜᱼᱟᱭ, ᱧᱮᱞ ᱧᱟᱢ ᱠᱮᱭᱟᱭ, ᱡᱷᱩᱨᱠᱟᱹ ᱨᱮ ᱵᱚᱞᱚ ᱟᱠᱟᱱᱟᱭ ᱩᱱᱤ ᱢᱟᱥᱮ, ᱡᱷᱩᱨᱠᱟᱹ ᱠᱷᱩᱞᱟᱹ ᱜᱮ ᱢᱮᱱᱟᱜ ᱠᱟᱜᱼᱟ, ᱵᱟᱲᱟᱭ ᱠᱚᱜᱼᱟ᱾ ᱪᱮᱫᱟᱜ ᱥᱮ ᱤᱧ ᱡᱟᱦᱟᱸᱧ ᱩᱭᱦᱟᱹᱨ ᱠᱟᱜᱼᱟ, ᱟᱞᱮ ᱡᱚᱠᱷᱚᱱ ᱥᱠᱩᱞ ᱞᱮ ᱪᱷᱩᱴᱤᱜ ᱛᱟᱦᱮᱸᱜᱼᱟ, ᱥᱟᱨ ᱮ ᱢᱮᱛᱟ ᱞᱮ ᱛᱟᱦᱮᱸᱜᱼᱟ, ᱢᱟᱥᱴᱚᱨ ᱮ ᱢᱮᱛᱟ ᱞᱮ ᱛᱟᱦᱮᱸᱜᱼᱟ, "ᱡᱷᱩᱨᱠᱟᱹ ᱠᱚᱯᱮ ᱥᱤᱧ ᱠᱮᱜᱼᱟ?" ᱦᱚᱸ ᱞᱮ ᱥᱤᱧ ᱠᱮᱜᱼᱟ᱾ ᱟᱪᱪᱷᱟ, ᱚᱱᱟ ᱠᱮᱥ ᱨᱮ ᱡᱩᱫᱤ ᱡᱷᱩᱨᱠᱟᱹ ᱦᱟᱸᱜ ᱠᱚ ᱥᱤᱧ ᱠᱚ ᱪᱟᱞᱟᱣ ᱠᱚᱜᱼᱟ, ᱡᱷᱩᱨᱠᱟᱹ ᱢᱟ ᱵᱟᱠᱚ ᱥᱤᱧ ᱫᱟᱲᱮᱭᱟᱜᱼᱟ, ᱩᱱᱤ ᱜᱤᱫᱽᱨᱟᱹ ᱢᱟᱭ ᱟᱠᱟ ᱟᱠᱟᱱᱟᱭ᱾ ᱛᱚᱵᱮ ᱫᱚ ᱩᱱᱤ ᱢᱟᱥᱴᱚᱨ ᱵᱟᱭ ᱠᱩᱞᱤ ᱠᱟᱜ ᱠᱚᱣᱟᱭ, ᱡᱷᱩᱨᱠᱟᱹ ᱥᱤᱧ ᱟᱠᱟᱱᱟ ᱥᱮ ᱵᱟᱝᱟ᱾ ᱡᱷᱩᱨᱠᱟᱹ ᱥᱤᱧ ᱠᱟᱛᱷᱟ ᱡᱩᱫᱤ ᱞᱟᱹᱭ ᱠᱮᱭᱟ, ᱛᱚᱵᱮ ᱜᱤᱫᱽᱨᱟᱹ ᱠᱚ ᱞᱟᱹᱭ ᱠᱮᱭᱟ, "ᱵᱟᱞᱮ ᱥᱤᱧ ᱠᱟᱜᱼᱟ, ᱚᱸᱰᱮ ᱱᱩᱭ ᱟᱠᱟ ᱟᱠᱟᱱᱟ᱾" ᱟᱨ ᱡᱩᱫᱤ ᱚᱱᱟ ᱵᱟᱝ ᱦᱩᱭ ᱠᱚᱜᱼᱟ, ᱡᱩᱫᱤ ᱵᱟᱰᱟᱭ ᱠᱟᱛᱮᱫ ᱜᱮᱠᱚ ᱟᱠᱟ ᱠᱟᱫᱮᱭᱟ, ᱚᱱᱠᱟ ᱜᱮ ᱨᱮᱰᱮᱫ ᱱᱟᱭ, ᱦᱟᱯᱮ ᱛᱟᱦᱮᱸ ᱦᱚᱪᱚᱱᱟᱭ, ᱱᱩᱭ ᱫᱚᱭ ᱛᱟᱦᱮᱸ ᱦᱚᱪᱚᱱᱟᱭ, ᱚᱱᱟ ᱢᱟ ᱟᱨᱦᱚᱸ ᱟᱹᱰᱤ ᱢᱟᱨᱟᱝ, ᱚᱱᱟ ᱢᱟ ᱦᱟᱸᱜ ᱵᱷᱩᱞ ᱠᱟᱱᱟ᱾ ᱛᱚ ᱟᱥᱟᱭᱟᱹᱧ ᱚᱱᱟ ᱵᱷᱩᱞ ᱫᱚ ᱦᱟᱸᱜ ᱯᱟᱞᱮ ᱵᱟᱰᱟᱭ ᱟᱛᱮᱫ ᱫᱚ ᱵᱟᱠᱚ ᱠᱚᱨᱟᱣ ᱠᱟᱜᱼᱟ ᱜᱤᱫᱽᱨᱟᱹ ᱯᱨᱚᱛᱤ ᱫᱚ᱾ ᱤᱧᱤᱧ ᱵᱷᱟᱹᱵᱤᱭᱮᱫᱼᱟ ᱵᱟᱠᱚ ᱴᱷᱤᱠᱟᱹ ᱧᱟᱢ ᱠᱟᱜᱼᱟ᱾ ᱵᱟᱠᱚ ᱴᱷᱤᱠᱟᱹ ᱧᱟᱢ ᱠᱟᱜᱼᱟ ᱢᱮᱱᱫᱚ ᱱᱚᱰᱮ ᱫᱚ ᱫᱟᱭᱤᱛᱛᱚ ᱛᱟᱦᱮᱸ ᱫᱚᱨᱠᱟᱨᱚᱜ ᱠᱟᱱᱟ᱾ ᱜᱤᱫᱽᱨᱟᱹ ᱡᱚᱠᱷᱚᱱ ᱠᱚ ᱚᱰᱚᱠ ᱪᱟᱵᱟᱭᱮᱱᱟ, ᱚᱱᱟ ᱦᱚᱸ ᱠᱟᱹᱴᱤᱡ ᱨᱤᱪᱮᱠᱤᱝ ᱫᱚᱨᱠᱟᱨᱚᱜ ᱠᱟᱱᱟ, ᱜᱤᱫᱽᱨᱟᱹ ᱠᱚ ᱚᱠᱚᱭ ᱠᱚᱠᱚ ᱛᱟᱦᱮᱸ ᱫᱚᱦᱚᱭᱮᱱᱟ ᱨᱩᱢ ᱠᱚᱨᱮ ᱥᱮ ᱵᱟᱝᱟ᱾ ᱟᱨ ᱞᱚᱠ ᱢᱟᱲᱟᱝ ᱨᱮ ᱚᱱᱮ ᱡᱮ ᱫᱩᱣᱟᱹᱨ ᱠᱚ ᱞᱚᱠ ᱫᱚ, ᱢᱟᱱᱮ ᱥᱠᱩᱞ ᱫᱩᱣᱟᱹᱨ, ᱩᱱ ᱡᱚᱠᱷᱚᱱ ᱦᱚᱸ ᱨᱩᱢ ᱵᱷᱤᱛᱤᱨ ᱵᱚᱞᱚ ᱠᱟᱛᱮ ᱠᱟᱹᱴᱤᱡ ᱠᱚᱭᱚᱜ ᱫᱚᱨᱠᱟᱨ, ᱡᱚᱨᱠᱟ ᱠᱚ ᱥᱤᱧ ᱟᱠᱟᱱᱟ ᱥᱮ ᱵᱟᱝᱟ᱾ ᱤᱱᱟᱹ ᱯᱚᱨᱮ ᱠᱟᱯᱟᱴ ᱮᱢ ᱠᱟᱛᱮ ᱞᱚᱠ ᱫᱚᱨᱠᱟᱨ᱾ ᱟᱨ ᱤᱱᱠᱟᱹ ᱜᱮ ᱢᱤᱫ ᱦᱚᱲᱮᱢ ᱞᱟᱹᱭ ᱦᱚᱴᱚᱭᱟ, "ᱢᱟ ᱞᱚᱠ ᱯᱮ", ᱜᱤᱫᱽᱨᱟᱹ ᱜᱮ, ᱢᱮᱠᱥᱤᱢᱟᱢ ᱢᱟ ᱜᱤᱫᱽᱨᱟᱹ ᱜᱮᱠᱚ ᱵᱷᱮᱡᱟ ᱠᱚᱣᱟ᱾ "ᱮ ᱨᱚᱢᱮᱥ, ᱮ ᱨᱟᱢᱚ, ᱮ ᱦᱚᱨᱤ, ᱢᱟ ᱪᱟᱞᱟᱜ ᱯᱮ, ᱦᱮᱸ, ᱥᱤᱧ ᱯᱮ, ᱥᱤᱧ ᱯᱮ᱾" ᱱᱟᱛᱮ ᱨᱮ ᱢᱟᱥᱴᱚᱨ ᱠᱚ ᱛᱤᱸᱜᱩ ᱠᱚᱜᱼᱟ, ᱥᱤᱧ ᱦᱚᱪᱚ ᱠᱚᱣᱟ ᱠᱚ, ᱪᱟᱹᱵᱤ ᱠᱚ ᱟᱹᱜᱩ ᱟᱠᱚᱣᱟ, ᱥᱟᱵ ᱟᱠᱚᱣᱟ ᱠᱚ, ᱪᱚᱞᱚ ᱚᱲᱟᱜ ᱠᱚ ᱩᱴᱷᱟᱹᱜᱼᱟ᱾ ᱟᱨ ᱜᱤᱫᱽᱨᱟᱹ ᱫᱚ ᱩᱱᱟᱹᱜ ᱪᱮᱠᱤᱝ ᱟᱭ ᱠᱤ ᱵᱷᱤᱛᱨᱤ ᱠᱚᱫᱚ? ᱢᱟᱥᱴᱚᱨ ᱛᱟᱱᱟᱜ ᱮ ᱪᱟᱞᱟᱜ ᱠᱷᱟᱱ ᱫᱚ ᱩᱱᱤ ᱫᱚ ᱪᱮᱠᱤᱝ ᱧᱚᱜᱟᱭ, ᱢᱟᱥᱴᱚᱨᱟᱜ ᱫᱚ ᱫᱟᱭᱤᱛᱛᱚ ᱢᱮᱱᱟᱜᱼᱟ, ᱦᱟᱯᱮ ᱥᱮ ᱡᱷᱩᱨᱠᱟᱹ ᱠᱚᱠᱚ ᱥᱤᱧ ᱠᱮᱜᱼᱟ ᱥᱮ ᱵᱟᱝ᱾ ᱜᱤᱫᱽᱨᱟᱹ ᱫᱚ ᱩᱱᱤ ᱞᱚᱜᱚᱱᱚᱜᱼᱟᱭ, ᱥᱠᱩᱞ ᱪᱷᱩᱴᱤᱭᱮᱱᱟ ᱢᱟᱱᱮ ᱪᱤᱠᱟᱹᱛᱮ ᱚᱲᱟᱜ ᱤᱧ ᱥᱮᱴᱮᱨᱚᱜᱼᱟ, ᱪᱤᱠᱟᱹᱛᱤᱧ ᱠᱷᱮᱞᱟ ᱜᱤᱫᱽᱨᱟᱹ ᱠᱚ ᱥᱟᱞᱟᱜ, ᱚᱱᱟ ᱵᱟᱠᱷᱨᱟ ᱞᱚᱜᱚᱱ ᱞᱚᱜᱚᱱ ᱫᱩᱣᱟᱹᱨ ᱠᱚᱠᱚ ᱥᱤᱧ ᱛᱮᱠᱚ ᱩᱴᱷᱟᱹᱜᱼᱟ᱾ ᱛᱚ ᱱᱚᱜᱼᱚ ᱱᱚᱝᱠᱟ ᱜᱷᱚᱴᱚᱱᱟ ᱜᱷᱚᱴᱟᱣ ᱟᱠᱟᱱᱟ, ᱟᱹᱰᱤ ᱫᱩᱠ ᱨᱮᱱᱟᱜ ᱜᱷᱚᱴᱚᱱᱟ ᱠᱟᱱᱟ ᱱᱚᱣᱟ ᱫᱚ᱾ ᱟᱫᱚ ᱤᱧ ᱢᱟ ᱜᱟᱨᱰᱤᱭᱟᱱ ᱦᱤᱥᱟᱹᱵ ᱛᱮ, ᱢᱟᱱᱮ ᱜᱤᱫᱽᱨᱟᱹ ᱨᱤᱱ, ᱤᱧᱤᱡ ᱦᱚᱸ ᱜᱤᱫᱽᱨᱟᱹ ᱢᱮᱱᱟᱭᱟ, ᱜᱤᱫᱽᱨᱟᱹᱭᱤᱡ ᱜᱟᱨᱰᱤᱭᱟᱱ ᱦᱤᱥᱟᱹᱵ ᱛᱮ ᱢᱟᱱᱮ ᱱᱚᱣᱟ ᱡᱚᱠᱷᱚᱱᱤᱧ ᱪᱤᱱᱛᱟᱹᱭᱮᱫᱼᱟ, ᱡᱩᱫᱤ ᱟᱯᱱᱟᱨᱤᱡ ᱜᱤᱫᱽᱨᱟᱹ ᱜᱮ ᱚᱱᱠᱟ ᱥᱤᱪᱩᱭᱮᱥᱚᱱ ᱨᱮ ᱛᱟᱦᱮᱸ ᱠᱚᱜᱼᱟᱭ, ᱢᱟᱱᱮ ᱪᱮᱫ ᱚᱵᱚᱥᱛᱟ ᱦᱩᱭ ᱠᱚᱜᱼᱟ? ᱢᱤᱫ ᱧᱤᱫᱟᱹ ᱜᱤᱫᱽᱨᱟᱹᱢ ᱯᱟᱱᱛᱮ ᱵᱟᱲᱟᱭᱟ ᱦᱟᱸᱰᱮ ᱱᱟᱰᱮ ᱚᱠᱟᱨᱮ, ᱢᱟᱱᱮ ᱛᱤᱱᱟᱹᱜ ᱪᱤᱱᱛᱟᱹ ᱜᱟᱨᱰᱤᱭᱟᱱᱟᱜ᱾ ᱜᱟᱰᱟ ᱥᱮᱱᱮᱢ ᱪᱟᱞᱟᱜᱼᱟ, ᱜᱟᱰᱟ ᱨᱮ ᱵᱟᱹᱱᱩᱜᱼᱟ, ᱠᱩᱸᱧ ᱮᱢ ᱧᱮᱞᱮᱭᱟ, ᱠᱩᱸᱧ ᱨᱮ ᱵᱟᱹᱱᱩᱜᱼᱟ, ᱯᱩᱞᱤᱥ ᱴᱷᱮᱱᱮᱢ ᱪᱟᱞᱟᱜ ᱟᱢ ᱠᱮᱥᱟ, ᱚᱠᱟᱭᱮᱱᱟᱭ ᱢᱤᱥᱤᱝ ᱠᱮᱥ, ᱜᱚᱴᱟᱢ ᱠᱩᱞᱤ ᱠᱚᱣᱟ, ᱯᱟᱞᱮ ᱚᱠᱚᱭ ᱠᱚ ᱤᱫᱤ ᱠᱮᱫᱮᱭᱟ, ᱠᱤᱰᱱᱟᱯ ᱠᱮᱫᱮᱭᱟ ᱠᱚ, ᱥᱮ ᱚᱠᱟᱨᱮ ᱪᱮᱫ ᱮ ᱪᱤᱠᱟᱹᱭᱮᱱᱟᱭ, ᱟᱹᱰᱤᱜᱟᱱ ᱴᱮᱱᱥᱚᱱ᱾ ᱟᱢᱟᱜ ᱦᱚᱸ ᱡᱟᱹᱯᱤᱫ ᱵᱟᱝ ᱦᱤᱡᱩᱜᱼᱟ, ᱢᱟᱱᱮ ᱜᱟᱨᱰᱤᱭᱟᱱᱟᱜ ᱦᱚᱸ ᱢᱮᱫ ᱨᱮ ᱡᱟᱹᱯᱤᱫ ᱵᱟᱝ ᱦᱤᱡᱩᱜᱼᱟ᱾ ᱛᱟᱭᱚᱢ ᱛᱮᱢ ᱡᱚᱠᱷᱚᱱᱮᱢ ᱴᱷᱤᱠᱟᱹᱭᱟ, ᱵᱟᱝᱟ ᱩᱱᱤ ᱫᱚ ᱥᱠᱩᱞ ᱵᱷᱤᱛᱤᱨ ᱨᱮ ᱟᱠᱟ ᱟᱠᱟᱱᱟᱭ, ᱢᱟᱱᱮ ᱡᱷᱩᱨᱠᱟᱹ ᱨᱚᱰ ᱵᱷᱤᱛᱤᱨ ᱨᱮ ᱵᱚᱦᱚᱜ ᱵᱚᱞᱚ ᱟᱠᱟᱱ ᱛᱟᱭᱟ, ᱚᱱᱟ ᱩᱭᱦᱟᱹᱨ ᱛᱮᱢᱟ ᱛᱟᱹᱦᱩ ᱦᱟᱦᱟᱲᱟᱢ ᱵᱩᱡᱷᱟᱹᱜᱼᱟ᱾ ᱢᱤᱫ ᱧᱤᱫᱟᱹ ᱤᱱᱠᱟᱹ ᱟᱠᱟ ᱨᱮᱜᱮ ᱢᱮᱱᱟᱭᱟ, ᱡᱟᱹᱯᱤᱫ ᱵᱟᱹᱱᱩᱜ, ᱪᱮᱫ ᱦᱚᱸ ᱵᱟᱹᱱᱩᱜ, ᱡᱚᱢᱟᱜ ᱵᱟᱹᱱᱩᱜ, ᱧᱩᱣᱟᱜ ᱵᱟᱹᱱᱩᱜ, ᱢᱟᱱᱮ ᱩᱱᱤᱭᱟᱜ ᱯᱚᱨᱤᱥᱛᱷᱤᱛᱤ ᱚᱠᱟ ᱞᱮᱠᱟ, ᱚᱱᱟ ᱥᱤᱪᱩᱭᱮᱥᱚᱱ ᱵᱷᱟᱹᱵᱤ ᱛᱟᱵᱚᱱ ᱯᱮ᱾ ᱟᱯᱱᱟᱨ ᱜᱮ ᱡᱩᱫᱤ ᱚᱱᱟ ᱠᱮᱥ ᱨᱮᱵᱚᱱ ᱯᱷᱟᱸᱥᱟᱣ ᱠᱚᱜᱼᱟ, ᱢᱤᱫᱴᱟᱝ ᱡᱷᱩᱨᱠᱟᱹ ᱨᱮ ᱚᱱᱠᱟ ᱜᱮ ᱨᱚᱰ ᱵᱷᱤᱛᱤᱨ ᱨᱮ ᱵᱚᱦᱚᱜ ᱵᱚᱞᱚᱭᱮᱱᱟ, ᱵᱟᱵᱚᱱ ᱚᱰᱚᱠ ᱫᱟᱲᱮᱭᱟᱜᱼᱟ, ᱥᱠᱩᱞ ᱨᱮᱠᱚ ᱞᱚᱠ ᱠᱮᱫ ᱵᱚᱱᱟ ᱠᱚ, ᱩᱴᱷᱟᱹᱭ ᱱᱟᱠᱚ, ᱢᱟᱨᱟᱝ ᱠᱟᱛᱮᱫ ᱜᱮ, ᱠᱟᱹᱴᱤᱡ ᱠᱟᱛᱮᱫ ᱫᱚ ᱵᱟᱝ, ᱱᱤᱛᱟᱜ ᱥᱤᱪᱩᱭᱮᱥᱚᱱ ᱜᱤᱧ ᱞᱟᱹᱭᱟ᱾ ᱮᱱᱛᱮ ᱨᱮᱦᱚᱸ ᱚᱠᱟ ᱞᱮᱠᱟ ᱯᱚᱨᱤᱥᱛᱷᱤᱛᱤ, ᱢᱤᱫ ᱧᱤᱫᱟᱹ ᱤᱱᱠᱟᱹ ᱟᱠᱟ ᱨᱮᱜᱮ ᱵᱚᱱ ᱛᱟᱦᱮᱸ ᱠᱚᱜᱼᱟ, ᱥᱮᱢ ᱚᱰᱚᱠ ᱫᱟᱲᱮᱭᱟᱜ ᱠᱟᱱᱟ ᱥᱮᱢ ᱪᱤᱠᱟᱹ ᱫᱟᱲᱮᱭᱟᱜ ᱠᱟᱱᱟ, ᱚᱠᱚᱭ ᱦᱚᱸ ᱵᱟᱠᱚ ᱦᱮᱞᱯ ᱮᱫ ᱢᱮᱭᱟ᱾ ᱛᱚ ᱚᱱᱠᱟᱱ ᱯᱚᱨᱤᱥᱛᱷᱤᱛᱤ ᱨᱮ ᱛᱤᱱᱟᱹᱜ ᱵᱷᱚᱭᱟᱱᱚᱠ ᱥᱤᱪᱩᱭᱮᱥᱚᱱ, ᱩᱱᱤ ᱜᱤᱫᱽᱨᱟᱹ ᱚᱱᱠᱟ ᱯᱚᱨᱤᱥᱛᱷᱤᱛᱤ ᱨᱮ ᱛᱟᱦᱮᱸᱭᱮᱱᱟᱭ᱾ ᱛᱚ ᱟᱹᱰᱤ ᱫᱩᱠ ᱜᱷᱚᱴᱚᱱᱟ ᱠᱟᱱᱟ ᱱᱚᱣᱟ ᱫᱚ᱾ ᱟᱫᱚ ᱱᱚᱣᱟ ᱯᱨᱚᱛᱤ ᱫᱚ ᱥᱟᱵᱫᱷᱟᱱ ᱦᱩᱭᱩᱜ ᱫᱚᱨᱠᱟᱨ, ᱥᱠᱩᱞ ᱨᱤᱱ ᱢᱟᱥᱴᱟᱨ ᱟᱨ ᱚᱱᱟ ᱥᱟᱞᱟᱜ ᱛᱮ ᱩᱱᱠᱩ ᱯᱤᱭᱚᱱ ᱡᱟᱦᱟᱸᱭ ᱠᱞᱟᱨᱠ ᱠᱚᱠᱚ ᱛᱟᱦᱮᱱᱟ ᱩᱱᱠᱩ᱾ ᱜᱟᱨᱰᱤᱭᱟᱱᱟᱜ ᱠᱟᱹᱢᱤ, ᱜᱟᱨᱰᱤᱭᱟᱱ ᱥᱠᱩᱞ ᱛᱮ ᱜᱤᱫᱽᱨᱟᱹᱭ ᱵᱷᱮᱡᱟ ᱠᱟᱫᱮᱭᱟᱭ, 4ᱴᱟ ᱠᱷᱟᱱ ᱜᱮ ᱜᱤᱫᱽᱨᱟᱹᱭ ᱨᱩᱣᱟᱹᱲ ᱦᱤᱡᱩᱜᱼᱟᱭ, ᱚᱱᱟ ᱛᱟᱺᱜᱤ ᱨᱮ ᱛᱟᱦᱮᱸ ᱠᱚᱜᱼᱟᱭ ᱜᱟᱨᱰᱤᱭᱟᱱ᱾ ᱥᱮ ᱜᱟᱨᱰᱤᱭᱟᱱ ᱩᱱᱤ ᱪᱟᱞᱟᱜ ᱛᱮ ᱥᱠᱩᱞ ᱨᱮ ᱩᱭᱩᱝ ᱮᱭᱟᱭ, ᱥᱠᱩᱞ ᱵᱷᱤᱛᱤᱨ ᱨᱮ ᱯᱟᱞᱮ ᱛᱟᱦᱮᱱᱟ, ᱵᱟᱝᱟ᱾ ᱚᱸᱰᱮ ᱩᱱᱟᱹᱜ ᱜᱤᱫᱽᱨᱟᱹ ᱠᱚ ᱚᱰᱚᱠ ᱮᱱᱟ, ᱤᱧᱤᱡ ᱜᱤᱫᱽᱨᱟᱹ ᱪᱤᱠᱟᱹᱛᱮ ᱛᱟᱦᱮᱸ ᱫᱚᱦᱚᱭᱟ, ᱚᱱᱟ ᱫᱚ ᱵᱟᱠᱚ ᱵᱷᱟᱹᱵᱤᱭᱟ᱾ ᱚᱱᱟ ᱫᱚ ᱢᱟᱥᱴᱟᱨᱟᱜ ᱠᱟᱹᱢᱤ ᱠᱟᱱᱟ, ᱜᱤᱫᱽᱨᱟᱹ ᱠᱚᱠᱚ ᱚᱰᱚᱠ ᱪᱟᱵᱟᱭᱮᱱᱟ ᱥᱮ ᱵᱟᱝᱟ, ᱜᱟᱨᱰᱤᱭᱟᱱᱟᱜ ᱠᱟᱹᱢᱤ ᱫᱚ ᱵᱟᱝ ᱠᱟᱱᱟ᱾ 4ᱴᱟ ᱛᱟᱭᱚᱢ ᱜᱤᱫᱽᱨᱟᱹ ᱚᱲᱟᱜ ᱛᱮ ᱥᱮᱴᱮᱨᱚᱜᱼᱟᱭ, ᱤᱱᱟᱹ ᱛᱟᱭᱚᱢ ᱢᱟᱥᱴᱟᱨᱟᱜ ᱫᱟᱭᱤᱛᱛᱚ ᱫᱚ ᱪᱟᱵᱟᱜ ᱠᱟᱱᱟ, ᱡᱮ ᱜᱤᱫᱽᱨᱟᱹᱢ ᱟᱲᱟᱜ ᱜᱚᱫ ᱠᱟᱫᱮᱭᱟ ᱦᱟᱸᱰᱮ, ᱚᱸᱰᱮ ᱚᱰᱚᱠᱚᱜ ᱡᱚᱠᱷᱟᱜ ᱜᱮ ᱜᱟᱹᱰᱤ ᱠᱚᱛᱮ ᱫᱷᱚᱠᱟᱜ ᱟᱠᱚ, ᱪᱤᱠᱟᱹᱜ ᱟᱠᱚ, ᱚᱱᱟ ᱦᱚᱸ ᱟᱹᱰᱤ ᱢᱟᱱᱮ ᱥᱤᱨᱤᱭᱟᱥ ᱠᱮᱥ ᱠᱟᱱᱟ᱾ ᱚᱱᱟ ᱠᱷᱟᱹᱛᱤᱨ ᱠᱟᱹᱴᱤᱡ ᱛᱟᱞᱟᱝ ᱢᱟᱱᱮ ᱜᱤᱫᱽᱨᱟᱹ ᱠᱚᱫᱚ ᱟᱹᱛᱩ ᱥᱮᱫ ᱵᱷᱮᱡᱟ ᱜᱚᱫ ᱠᱟᱠᱚ ᱛᱮ ᱤᱱᱟᱹ ᱯᱚᱨᱮ ᱢᱟᱥᱴᱚᱨ ᱠᱚ ᱚᱲᱟᱜ ᱠᱚ ᱥᱮᱱᱚᱜ ᱠᱷᱟᱱ ᱚᱱᱟ ᱫᱚ ᱴᱷᱤᱠ, ᱵᱟᱠᱷᱟᱡ ᱫᱚ ᱚᱸᱰᱮ ᱫᱚ ᱪᱷᱩᱴᱤ ᱚᱠᱛᱚ ᱫᱚ ᱚᱠᱚᱭ ᱦᱟᱸᱜ ᱮ ᱛᱟᱦᱮᱱᱟᱭ ᱡᱮ ᱩᱱᱠᱩ ᱜᱤᱫᱽᱨᱟᱹᱭ ᱧᱮᱞ ᱠᱚᱣᱟᱭ? ᱠᱟᱹᱴᱤᱡ ᱜᱤᱫᱽᱨᱟᱹ ᱠᱚ, ᱠᱞᱟᱥ 1 ᱜᱤᱫᱽᱨᱟᱹ, ᱠᱞᱟᱥ 2 ᱜᱤᱫᱽᱨᱟᱹ, ᱩᱱᱠᱩ ᱫᱚ ᱛᱤᱱ ᱢᱟᱨᱟᱝ ᱠᱚ? ᱠᱟᱹᱴᱤᱡ ᱠᱟᱹᱴᱤᱡ ᱜᱤᱫᱽᱨᱟᱹ᱾ ᱛᱚ ᱟᱹᱰᱤ ᱢᱟᱨᱟᱝ ᱤᱥᱩ ᱠᱟᱱᱟ ᱱᱚᱣᱟ ᱫᱚ᱾ ᱟᱫᱚ ᱚᱠᱚᱭ ᱦᱟᱸᱜ ᱛᱤᱱᱟᱹᱜ ᱜᱟᱹᱦᱤᱨ ᱫᱷᱟᱹᱵᱤᱡ ᱠᱚ ᱩᱭᱦᱟᱹᱨ ᱠᱟᱜᱼᱟ, ᱤᱧ ᱢᱟ ᱟᱹᱰᱤ ᱜᱟᱹᱦᱤᱨ ᱫᱷᱟᱹᱵᱤᱡ ᱤᱧ ᱩᱭᱦᱟᱹᱨ ᱛᱤᱭᱳᱜ ᱠᱟᱜ ᱛᱮ ᱟᱹᱰᱤ ᱢᱟᱨᱟᱝ ᱤᱥᱩ ᱞᱮᱠᱟᱧ ᱵᱩᱡᱷᱟᱹᱣᱮᱫᱼᱟ᱾ ᱛᱚ ᱱᱩᱱᱟᱹᱜ ᱢᱟᱱᱮ ᱤᱨᱮᱥᱯᱚᱱᱥᱤᱵᱤᱞᱤᱴᱤ ᱫᱚ ᱵᱟᱭ ᱴᱷᱤᱠᱚᱜ ᱠᱟᱱᱟ ᱜᱤᱫᱽᱨᱟᱹ ᱪᱮᱛᱟᱱ ᱨᱮ᱾ ᱠᱟᱹᱴᱤᱡ ᱨᱮᱥᱯᱚᱱᱥ ᱦᱚᱸ ᱦᱟᱛᱟᱣ ᱫᱚᱨᱠᱟᱨ᱾ ᱯᱟᱹᱛᱭᱟᱹᱜ ᱠᱟᱱᱟ ᱵᱚᱱ ᱩᱱᱠᱩ ᱫᱚ ᱟᱹᱛᱩ ᱨᱮᱱ ᱜᱤᱫᱽᱨᱟᱹ ᱠᱟᱱᱟ ᱠᱚ, ᱡᱟᱦᱟᱸᱭ ᱠᱚ ᱦᱟᱸᱜ ᱠᱚ ᱪᱟᱹᱠᱨᱤ ᱠᱟᱜᱼᱟ ᱩᱱᱠᱩ ᱨᱮᱱ ᱜᱤᱫᱽᱨᱟᱹ ᱫᱚ ᱵᱟᱝ ᱠᱟᱱᱟ ᱠᱚ, ᱩᱱᱠᱩ ᱢᱟᱥᱴᱚᱨ ᱨᱮᱱ ᱜᱤᱫᱽᱨᱟᱹ ᱵᱟᱝ ᱠᱟᱱᱟ ᱠᱚ, ᱥᱮ ᱠᱞᱟᱨᱠ ᱨᱮᱱ ᱜᱤᱫᱽᱨᱟᱹ, ᱯᱤᱭᱚᱱ ᱠᱚᱨᱮᱱ ᱜᱤᱫᱽᱨᱟᱹ ᱫᱚ ᱵᱟᱝ ᱠᱟᱱᱟ ᱠᱚ᱾ ᱮᱱᱛᱮ ᱨᱮᱦᱚᱸ ᱜᱤᱫᱽᱨᱟᱹ ᱫᱚ ᱜᱤᱫᱽᱨᱟᱹ ᱞᱮᱠᱟ ᱜᱮᱵᱚᱱ ᱵᱷᱟᱹᱵᱤ ᱠᱚᱣᱟ, ᱟᱵᱚᱨᱮᱱ ᱜᱤᱫᱽᱨᱟᱹ ᱠᱟᱱᱟ ᱠᱚ᱾ ᱚᱱᱠᱟ ᱵᱷᱟᱹᱵᱤ ᱠᱟᱛᱮ ᱩᱱᱠᱩ ᱥᱟᱞᱟᱜ ᱫᱚ ᱵᱤᱦᱮᱵᱽ ᱫᱚᱨᱠᱟᱨ᱾ ᱟᱨ ᱱᱚᱝᱠᱟ ᱢᱟᱱᱮ ᱪᱮᱫ ᱦᱚᱸ ᱵᱟᱝ ᱪᱮᱠ ᱪᱟᱠ ᱠᱟᱛᱮ ᱱᱚᱝᱠᱟ ᱵᱚᱱ ᱵᱟᱹᱜᱤᱭᱟᱠᱚᱣᱟ ᱠᱤ ᱵᱷᱮᱡᱟ ᱜᱚᱫ ᱠᱟᱠᱚᱣᱟ ᱵᱚᱱ, ᱮᱴᱠᱮᱴᱚᱬᱮ ᱦᱩᱭᱩᱜᱼᱟ, ᱩᱱ ᱡᱚᱠᱷᱟᱜ ᱚᱠᱚᱭ ᱫᱟᱭᱤᱛᱛᱚᱭ ᱦᱟᱛᱟᱣᱟ? ᱟᱫᱚ ᱡᱟᱦᱟᱸ ᱛᱤᱱᱟᱹᱜ ᱜᱮ ᱦᱟᱸᱜ ᱢᱮᱠᱥᱤᱢᱟᱢ ᱦᱮᱱᱟᱜ ᱠᱚᱜᱮᱭᱟ, ᱟᱵᱚᱨᱮᱱ ᱥᱟᱱᱛᱟᱲ ᱦᱚᱲ ᱦᱚᱸ ᱢᱮᱱᱟᱜ ᱠᱟᱜ ᱠᱚᱣᱟ, ᱴᱤᱪᱤᱝ ᱞᱟᱭᱤᱱ ᱨᱮ ᱢᱮᱱᱟᱜ ᱠᱟᱜ ᱠᱚᱣᱟ, ᱟᱨ ᱵᱟᱝ ᱯᱤᱭᱚᱱ ᱠᱚᱦᱚᱸ ᱠᱚ ᱪᱟᱹᱠᱨᱤ ᱠᱟᱜ ᱜᱮᱭᱟ, ᱠᱞᱟᱨᱠ ᱠᱚ ᱢᱮᱱᱟᱜ ᱠᱟᱜ ᱠᱚᱣᱟ᱾ ᱡᱩᱫᱤ ᱱᱚᱣᱟ ᱵᱷᱤᱰᱤᱭᱳ ᱠᱚᱯᱮ ᱧᱮᱞᱮᱫ ᱛᱟᱵᱚᱱᱟ, ᱧᱮᱞ ᱛᱟᱵᱚᱱ ᱯᱮ ᱟᱯᱟᱱ ᱟᱹᱯᱤᱱ ᱠᱟᱹᱴᱤᱡ ᱪᱤᱠᱟᱹᱛᱮ ᱜᱤᱫᱽᱨᱟᱹ ᱠᱚ ᱟᱞᱚ ᱠᱚ ᱚᱥᱩᱵᱤᱫᱷᱟᱜ ᱢᱟ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾